ᱳᱰᱤᱥᱟ ᱨᱮᱱᱟᱜ ᱠᱟᱞᱟᱦᱟᱱᱰᱤ ᱨᱮᱭᱟᱜ ᱦᱟᱦᱟᱲᱟ ᱪᱤᱛᱟᱹᱨ᱾ ᱯᱟᱨᱠᱚᱢ ᱨᱮ ᱜᱚᱜ ᱠᱟᱛᱮ ᱤᱫᱤᱭ ᱠᱟᱱᱟ ᱠᱚ ᱟᱹᱫᱤᱵᱟᱹᱥᱤ ᱜᱚᱜᱚ ᱦᱚᱲ᱾ ᱞᱚᱥᱚᱫ ᱥᱚᱲᱚᱠ ᱠᱷᱟᱹᱛᱤᱨ ᱛᱮ ᱟᱛᱳ ᱨᱮ ᱵᱟᱝ ᱵᱚᱞᱚᱜ ᱠᱟᱱᱟ ᱮᱢᱵᱩᱞᱮᱱᱥ᱾ ᱯᱨᱚᱥᱟᱥᱚᱱᱟᱜ ᱱᱚᱣᱟ ᱠᱟᱹᱨᱫᱷᱟᱹᱱᱤ ᱠᱷᱟᱹᱛᱤᱨ ᱛᱮ ᱨᱟᱠᱟᱵᱚᱜ ᱠᱟᱱᱟ ᱠᱩᱠᱞᱤ᱾ ᱳᱰᱤᱥᱟ ᱨᱮᱱ ᱢᱩᱠᱷᱭᱚᱢᱚᱱᱛᱨᱤ ᱟᱹᱫᱤᱵᱟᱹᱥᱤ, ᱳᱰᱤᱥᱟ ᱨᱤᱱᱤᱡ ᱜᱮ ᱵᱷᱟᱨᱚᱛ ᱫᱤᱥᱚᱢ ᱨᱮᱱ ᱨᱟᱥᱴᱨᱚᱯᱚᱛᱤ ᱦᱚᱸ ᱟᱹᱫᱤᱵᱟᱹᱥᱤ᱾ ᱢᱮᱱᱠᱷᱟᱱ ᱳᱰᱤᱥᱟ ᱯᱚᱱᱚᱛ ᱨᱮᱱ ᱟᱹᱫᱤᱵᱟᱹᱥᱤ ᱪᱮᱫ ᱞᱮᱠᱟ ᱢᱮᱱᱟᱜ ᱠᱟᱜ ᱠᱚᱣᱟ, ᱯᱩᱭᱞᱩ ᱱᱚᱣᱟ ᱪᱤᱛᱟᱹᱨ ᱟᱯᱮ ᱧᱮᱞ ᱯᱮ᱾ ᱱᱚᱣᱟ ᱪᱤᱛᱟᱹᱨ ᱨᱮ ᱟᱯᱮ ᱯᱮ ᱧᱮᱞ ᱫᱟᱲᱮᱭᱟᱜ ᱠᱟᱱᱟ ᱡᱮ ᱢᱤᱫᱴᱟᱝ ᱯᱟᱨᱠᱚᱢ ᱢᱮᱱᱟᱜᱼᱟ, ᱚᱱᱟ ᱯᱟᱨᱠᱚᱢ ᱠᱚ ᱵᱷᱟᱹᱨᱭᱟᱹᱣ ᱟᱠᱟᱫᱼᱟ, ᱟᱨ ᱡᱟᱦᱟᱸ ᱨᱮ ᱢᱤᱫᱴᱟᱝ ᱜᱚᱜᱚ ᱦᱚᱲ ᱜᱚᱜ ᱠᱟᱛᱮ ᱠᱚ ᱤᱫᱤᱭᱮᱫᱮ ᱠᱟᱱᱟ᱾ ᱱᱩᱭ ᱟᱹᱫᱤᱵᱟᱹᱥᱤ ᱜᱚᱜᱚ ᱦᱚᱲ ᱫᱚ ᱦᱟᱢᱟᱞ ᱦᱚᱲᱢᱚ ᱢᱮᱱᱟᱭᱟ, ᱢᱮᱱᱠᱷᱟᱱ ᱳᱰᱤᱥᱟ ᱯᱚᱱᱚᱛ ᱨᱮᱭᱟᱜ ᱠᱟᱞᱟᱦᱟᱱᱰᱤ ᱦᱚᱱᱚᱛ ᱨᱮᱭᱟᱜ ᱱᱚᱣᱟ ᱡᱟᱦᱟᱸ ᱢᱟᱞᱯᱟᱲᱟ ᱟᱛᱳ ᱢᱮᱱᱟᱜ ᱟᱠᱟᱫ, ᱱᱚᱣᱟ ᱟᱛᱳ ᱨᱮ ᱵᱟᱝ ᱫᱚ ᱞᱚᱥᱚᱫ ᱥᱚᱲᱚᱠ ᱠᱷᱟᱹᱛᱤᱨ ᱛᱮ ᱮᱢᱵᱩᱞᱮᱱᱥ ᱱᱚᱣᱟ ᱟᱛᱳ ᱛᱮ ᱵᱟᱝ ᱵᱚᱞᱚᱜ ᱠᱟᱱᱟ᱾ ᱟᱨ ᱚᱱᱟ ᱠᱷᱟᱹᱛᱤᱨ ᱛᱮᱜᱮ ᱟᱯᱮ ᱯᱮ ᱧᱮᱞ ᱫᱟᱲᱮᱭᱟᱜ ᱠᱟᱱᱟ ᱡᱮ ᱦᱟᱹᱥᱩ ᱚᱠᱛᱚ ᱨᱮ ᱱᱩᱭ ᱟᱹᱫᱤᱵᱟᱹᱥᱤ ᱜᱚᱜᱚ ᱦᱚᱲ ᱨᱮᱱ ᱯᱚᱨᱤᱵᱟᱨ ᱢᱚᱡᱽᱵᱩᱨ ᱛᱮ ᱜᱚᱜ ᱠᱟᱛᱮ ᱠᱚ ᱤᱫᱤᱭᱮᱫᱮ ᱠᱟᱱᱟ᱾ ᱢᱮᱱ ᱜᱟᱱᱚᱜᱼᱟ ᱡᱮ ᱳᱰᱤᱥᱟ ᱯᱚᱱᱚᱛ ᱨᱮ ᱱᱤᱛ ᱢᱟ ᱵᱤᱡᱮᱯᱤ ᱥᱚᱨᱠᱟᱨ ᱢᱮᱱᱟᱜ ᱟᱠᱟᱫ᱾ ᱱᱚᱣᱟ ᱢᱟᱲᱟᱝ ᱨᱮᱫᱚ ᱱᱚᱵᱤᱱ ᱯᱚᱴᱱᱟᱭᱚᱠ ᱛᱟᱦᱮᱸ ᱠᱟᱱᱟᱭ ᱢᱩᱠᱷᱭᱚᱢᱚᱱᱛᱨᱤ ᱞᱮᱠᱟᱛᱮ, ᱡᱟᱦᱟᱸᱭ ᱫᱚ 24 ᱵᱚᱪᱷᱚᱨ 3 ᱪᱟᱸᱫᱚ ᱞᱮᱠᱟ ᱳᱰᱤᱥᱟ ᱯᱚᱱᱚᱛ ᱨᱮᱱ ᱥᱤᱨᱟᱹ ᱢᱚᱱᱛᱨᱤ ᱛᱟᱦᱮᱸ ᱠᱟᱱᱟ᱾ ᱩᱱ ᱚᱠᱛᱚ ᱠᱷᱚᱱ ᱮᱛᱚᱦᱚᱵ ᱠᱟᱛᱮ ᱱᱤᱛ ᱦᱟᱹᱵᱤᱡ ᱱᱚᱣᱟ ᱠᱚ ᱡᱟᱦᱟᱸ ᱟᱹᱫᱤᱵᱟᱹᱥᱤ ᱴᱚᱴᱷᱟ ᱢᱮᱱᱟᱜ ᱟᱠᱟᱫ, ᱱᱚᱣᱟ ᱴᱚᱴᱷᱟ ᱨᱮ ᱡᱟᱦᱟᱸ ᱵᱤᱠᱟᱥ ᱨᱮᱭᱟᱜ ᱠᱟᱹᱢᱤ ᱦᱚᱨᱟ ᱟᱯᱮ ᱯᱮ ᱧᱮᱞ ᱫᱟᱲᱮᱭᱟᱜ ᱠᱟᱱᱟ, ᱱᱚᱣᱟ ᱠᱟᱹᱢᱤ ᱦᱚᱨᱟ ᱧᱮᱞ ᱠᱟᱛᱮ ᱠᱩᱠᱞᱤ ᱨᱟᱠᱟᱵᱚᱜ ᱠᱟᱱᱟ ᱡᱮ ᱪᱮᱫ ᱟᱹᱫᱤᱵᱟᱹᱥᱤ ᱢᱩᱠᱷᱭᱚᱢᱚᱱᱛᱨᱤ ᱢᱮᱱᱟᱭᱟ, ᱟᱹᱫᱤᱵᱟᱹᱥᱤ ᱨᱟᱥᱴᱨᱚᱯᱚᱛᱤ ᱢᱮᱱᱟᱭᱟ, ᱮᱱᱛᱮ ᱨᱮᱦᱚᱸ ᱪᱤᱠᱟᱛᱮ ᱳᱰᱤᱥᱟ ᱯᱚᱱᱚᱛ ᱨᱮᱭᱟᱜ ᱱᱚᱣᱟ ᱠᱟᱞᱟᱦᱟᱱᱰᱤ ᱴᱚᱴᱷᱟ ᱨᱮᱱᱟᱜ ᱱᱚᱣᱟ ᱜᱷᱚᱴᱚᱱ ᱧᱮᱞ ᱠᱟᱛᱮ ᱠᱩᱠᱞᱤ ᱨᱟᱠᱟᱵᱚᱜ ᱠᱟᱱᱟ ᱡᱮ ᱟᱹᱫᱤᱵᱟᱹᱥᱤ ᱠᱚ ᱱᱤᱛ ᱡᱟᱦᱟᱸ ᱵᱤᱠᱟᱥ ᱧᱩᱛᱩᱢ ᱛᱮ ᱟᱨ ᱟᱹᱰᱤ ᱜᱟᱱ ᱭᱳᱡᱽᱱᱟ ᱧᱩᱛᱩᱢ ᱛᱮ ᱱᱤᱛ ᱛᱟᱭᱚᱢ ᱨᱮᱠᱚ ᱫᱚᱦᱚ ᱟᱠᱟᱫ ᱠᱚᱣᱟ ᱠᱚ, ᱪᱮᱫ ᱟᱹᱫᱤᱵᱟᱹᱥᱤ ᱫᱚ ᱮᱠᱮᱱ ᱵᱷᱳᱴ ᱵᱮᱝᱠ ᱞᱮᱠᱟᱛᱮ ᱥᱟᱱᱟᱢ ᱨᱟᱡᱽᱟᱹᱨᱤ ᱫᱚᱞ ᱠᱚ ᱤᱭᱩᱡᱽ ᱮᱫ ᱠᱚᱣᱟ? ᱪᱮᱫᱟᱜ ᱥᱮ ᱱᱚᱣᱟ ᱡᱟᱦᱟᱸ ᱠᱟᱞᱟᱦᱟᱱᱰᱤ ᱨᱮᱭᱟᱜ ᱪᱤᱛᱟᱹᱨ ᱧᱮᱞ ᱨᱟᱠᱟᱵᱚᱜ ᱠᱟᱱᱟ, ᱱᱚᱣᱟ ᱪᱤᱛᱟᱹᱨ ᱧᱮᱞ ᱠᱟᱛᱮ ᱱᱚᱣᱟ ᱵᱟᱲᱟᱭᱚᱜ ᱠᱟᱱᱟ ᱡᱮ ᱟᱹᱫᱤᱵᱟᱹᱥᱤ ᱵᱷᱟᱨᱚᱛ ᱫᱤᱥᱚᱢ ᱨᱮᱱ ᱢᱩᱞ ᱱᱤᱣᱟᱥᱤ ᱞᱮᱠᱟᱛᱮ ᱡᱟᱦᱟᱸ ᱥᱩᱯᱨᱤᱢ ᱠᱳᱨᱴ ᱦᱚᱸᱭ ᱞᱟᱹᱭ ᱟᱠᱟᱫᱼᱟᱭ, ᱢᱮᱱᱠᱷᱟᱱ ᱱᱤᱛ ᱟᱹᱫᱤᱵᱟᱹᱥᱤ ᱠᱚᱣᱟᱜ ᱜᱮ ᱩᱛᱱᱟᱹᱣ ᱤᱫᱤ ᱠᱟᱛᱮ ᱱᱚᱣᱟ ᱦᱟᱦᱟᱲᱟᱜ ᱪᱤᱛᱟᱹᱨ᱾ ᱱᱩᱭ ᱜᱚᱜᱚ ᱦᱚᱲ ᱟᱯᱮ ᱯᱮ ᱧᱮᱞᱮ ᱠᱟᱱᱟ, ᱡᱚᱠᱷᱚᱱ ᱱᱩᱭ ᱦᱟᱹᱥᱩ ᱨᱟᱠᱟᱵ ᱠᱟᱫᱮ ᱛᱟᱦᱮᱱᱟ, ᱩᱱ ᱚᱠᱛᱚ ᱢᱚᱡᱽᱵᱩᱨ ᱛᱮ ᱱᱩᱠᱩ ᱟᱛᱳ ᱦᱚᱲ ᱯᱟᱨᱠᱚᱢ ᱨᱮ ᱜᱚᱜ ᱠᱟᱛᱮ ᱦᱚᱥᱯᱤᱴᱟᱞ ᱛᱮ ᱤᱫᱤ ᱨᱮᱭᱟᱜ ᱠᱚ ᱨᱤᱠᱟᱹᱭᱮᱫ ᱠᱟᱱᱟ᱾ ᱥᱟᱶ ᱥᱟᱶᱛᱮ ᱟᱯᱮ ᱱᱚᱣᱟ ᱡᱟᱦᱟᱸ ᱪᱤᱛᱟᱹᱨ ᱧᱮᱞ ᱫᱟᱲᱮᱭᱟᱜ ᱠᱟᱱᱟ ᱯᱮ ᱡᱮ ᱱᱚᱣᱟ ᱴᱟᱺᱰᱤ ᱴᱩᱠᱩᱨ ᱦᱚᱛᱮᱡ ᱛᱮᱜᱮ ᱮᱢᱵᱩᱞᱮᱱᱥ ᱦᱟᱹᱵᱤᱡ ᱩᱱᱤ ᱦᱟᱢᱟᱞ ᱦᱚᱲᱢᱚ ᱜᱚᱜᱚ ᱦᱚᱲ ᱥᱮᱴᱮᱨ ᱨᱮᱭᱟᱜ ᱠᱚ ᱠᱩᱨᱩᱢᱩᱴᱩᱭᱮᱫᱟ᱾ ᱱᱩᱠᱩ ᱟᱛᱳ ᱦᱚᱲ ᱠᱚᱣᱟᱜ ᱞᱟᱹᱭ ᱞᱮᱠᱟᱛᱮ ᱵᱟᱲᱟᱭ ᱧᱟᱢ ᱟᱠᱟᱱᱟ ᱡᱮ ᱡᱚᱠᱷᱚᱱ ᱦᱟᱹᱥᱩ ᱨᱟᱠᱟᱵ ᱤᱫᱤ ᱛᱟᱦᱮᱱᱟ ᱩᱱᱤ ᱜᱚᱜᱚ ᱦᱚᱲ, ᱩᱱ ᱚᱠᱛᱚ 108 ᱮᱢᱵᱩᱞᱮᱱᱥ ᱨᱮᱠᱚ ᱯᱷᱳᱱ ᱞᱮᱫᱟ, ᱢᱮᱱᱠᱷᱟᱱ ᱢᱮᱱᱠᱷᱟᱱ ᱮᱢᱵᱩᱞᱮᱱᱥ ᱟᱛᱳ ᱦᱟᱹᱵᱤᱡ ᱵᱟᱝ ᱵᱚᱞᱚᱜᱼᱟ᱾ ᱱᱚᱣᱟ ᱟᱛᱳ ᱨᱮᱭᱟᱜ ᱢᱩᱪᱟᱹᱫ ᱨᱮᱜᱮ ᱱᱚᱣᱟ ᱮᱢᱵᱩᱞᱮᱱᱥ ᱟᱯᱮ ᱧᱮᱞ ᱫᱟᱲᱮᱭᱟᱜ ᱠᱟᱱᱟ ᱯᱮ ᱛᱤᱸᱜᱩ ᱛᱟᱦᱮᱸ ᱠᱟᱱᱟ᱾ ᱟᱨ ᱤᱱᱟᱹ ᱛᱟᱭᱚᱢ ᱦᱚᱨᱚᱵᱚᱨᱚ ᱟᱹᱜᱩ ᱠᱟᱛᱮ ᱮᱢᱵᱩᱞᱮᱱᱥ ᱨᱮ ᱞᱟᱫᱮ ᱠᱟᱛᱮ ᱦᱚᱥᱯᱤᱴᱟᱞ ᱠᱚ ᱵᱷᱮᱡᱟᱣ ᱠᱮᱫᱮᱭᱟ᱾ ᱱᱚᱣᱟ ᱜᱷᱚᱴᱚᱱᱟ ᱥᱟᱶ ᱥᱟᱶᱛᱮ ᱟᱛᱳ ᱦᱚᱲ ᱠᱚᱣᱟᱜ ᱱᱚᱣᱟ ᱦᱚᱸ ᱚᱵᱷᱤᱡᱳᱜᱽ ᱠᱟᱱ ᱛᱟᱠᱚᱣᱟ ᱡᱮ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱜᱷᱚᱴᱚᱱᱟ ᱢᱟᱲᱟᱝ ᱨᱮ ᱢᱮᱱᱫᱚ ᱡᱩᱱ ᱪᱟᱸᱫᱳ 2025 ᱨᱮᱦᱚᱸ ᱥᱮᱢ ᱴᱩ ᱥᱮᱢ ᱱᱚᱝᱠᱟᱱ ᱜᱷᱚᱴᱚᱱᱟ ᱜᱮ ᱜᱷᱚᱴᱟᱣ ᱠᱟᱱ ᱛᱟᱦᱮᱱᱟ, ᱡᱟᱦᱟᱸ ᱠᱷᱟᱹᱛᱤᱨ ᱛᱮ ᱟᱞᱮ ᱟᱹᱰᱤ ᱢᱚᱡᱽᱵᱩᱨ ᱨᱮ ᱢᱮᱱᱟᱜ ᱟᱠᱟᱫ ᱞᱮᱭᱟ᱾ ᱥᱟᱶ ᱥᱟᱶᱛᱮ ᱟᱛᱳ ᱦᱚᱲ ᱠᱚᱣᱟᱜ ᱱᱚᱣᱟ ᱦᱚᱸ ᱚᱵᱷᱤᱡᱳᱜᱽ ᱠᱟᱱ ᱛᱟᱠᱚᱣᱟ ᱡᱮ ᱱᱚᱣᱟ ᱴᱚᱴᱷᱟ ᱨᱮ ᱵᱟᱝ ᱱᱟᱯᱟᱭ ᱛᱤᱠᱪᱷᱟᱹ ᱵᱮᱵᱚᱥᱛᱷᱟ ᱢᱮᱱᱟᱜ ᱟᱠᱟᱫᱼᱟ ᱟᱨ ᱵᱟᱝ ᱡᱟᱦᱟᱸ ᱞᱮᱠᱟᱱᱟᱜ ᱜᱨᱟᱢᱤᱱ ᱥᱣᱟᱥᱛᱷ ᱥᱮᱵᱟ ᱨᱮᱭᱟᱜ ᱞᱟᱵᱷ ᱦᱚᱸ ᱟᱞᱮ ᱱᱟᱯᱟᱭ ᱥᱮᱫ ᱛᱮ ᱵᱟᱝ ᱞᱮ ᱧᱟᱢᱮᱫ ᱠᱟᱱᱟ᱾ ᱳᱰᱤᱥᱟ ᱯᱚᱱᱚᱛ ᱨᱮᱭᱟᱜ ᱠᱟᱞᱟᱦᱟᱱᱰᱤ ᱠᱷᱚᱱᱟᱜ ᱵᱟᱨᱤᱭᱟᱨ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾